ᱥᱩᱞᱩᱞᱩᱞᱩ, ᱥᱩᱞᱩᱞᱩᱞᱩ᱾ ᱥᱚᱨᱦᱟᱭ ᱨᱮ ᱪᱤᱯᱷ ᱜᱮᱥᱴ ᱛᱟᱞᱮ ᱱᱩᱭ ᱜᱮ ᱢᱟᱨᱟᱝ ᱢᱟᱨᱟᱝ ᱵᱮᱱᱟᱨ ᱨᱮ ᱯᱳᱥᱴᱟᱨ ᱨᱮ ᱪᱷᱟᱯᱟᱭ ᱛᱟᱦᱮᱱ ᱟᱹᱛᱩ ᱛᱮ᱾ ᱠᱚᱭᱚᱜ ᱛᱮ ᱩᱠᱩ ᱠᱟᱱᱟ ᱱᱚᱰᱮ ᱠᱷᱚᱡ᱾ ᱥᱠᱩᱞ ᱨᱮ ᱥᱩᱲᱟᱹ ᱫᱟᱠᱟ ᱠᱚ ᱮᱢᱟ ᱯᱮ ᱛᱟᱦᱮᱸ ᱥᱮ ᱵᱟᱝ? ᱥᱠᱩᱞ ᱨᱮ ᱥᱩᱲᱟᱹ ᱫᱟᱠᱟ ᱮᱢ ᱜᱮ? ᱡᱚᱢ ᱠᱮᱫᱟ ᱯᱮ? ᱰᱷᱮᱨ ᱰᱷᱮᱨ ᱯᱮ ᱡᱚᱢ ᱠᱮᱫᱟ ᱥᱮ ᱠᱚᱢ ᱠᱚᱢ? ᱰᱷᱮᱨ ᱜᱮ ᱵᱟᱝ? ᱚ᱾ ᱦᱮ ᱜᱟᱭᱥ, ᱳ ᱥᱚᱨᱤ᱾ ᱡᱚᱦᱟᱨ ᱜᱮ ᱜᱟᱛᱮ ᱠᱚ᱾ ᱛᱚ ᱥᱟᱱᱟᱢ ᱠᱚᱜᱮ ᱱᱚᱣᱟ ᱵᱞᱚᱜ ᱨᱮ ᱥᱟᱹᱜᱩᱱ ᱫᱟᱨᱟᱢ᱾ ᱟᱨ ᱱᱤᱛᱚᱜ ᱫᱚ ᱱᱚᱰᱮ ᱦᱩᱲᱩ ᱤᱨ ᱦᱩᱭᱩᱜ ᱠᱟᱱ ᱛᱟᱦᱮᱱᱟ, ᱛᱚ ᱯᱷᱟᱭᱱᱟᱞᱤ ᱢᱩᱪᱟᱹᱫ ᱠᱮᱜᱼᱟ ᱞᱮ ᱱᱚᱣᱟ ᱤᱨ ᱫᱚ᱾ ᱟᱫᱚ ᱱᱤᱛᱚᱜ ᱫᱚ ᱯᱟᱭᱨᱟᱜ ᱞᱮ ᱪᱟᱞᱟᱜᱼᱟ ᱜᱟᱰᱟ ᱥᱮᱫ᱾ ᱠᱟᱹᱴᱤᱡ ᱚᱱᱛᱮ ᱦᱚᱸ ᱛᱷᱚᱲᱟ ᱜᱟᱱ ᱠᱟᱹᱢᱤ ᱢᱮᱱᱟᱜ ᱟᱠᱟᱜᱼᱟ, ᱦᱳᱭ ᱥᱮ᱾ ᱥᱩᱞᱩᱞᱩᱞᱩ, ᱥᱩᱞᱩᱞᱩᱞᱩ᱾ ᱪᱤᱯ ᱜᱮᱥᱴ ᱠᱟᱱᱟᱭ᱾ ᱱᱩᱭ ᱫᱚ ᱥᱚᱨᱦᱟᱭ ᱨᱮ ᱪᱤᱯ ᱜᱮᱥᱴ ᱛᱟᱞᱮ᱾ ᱱᱩᱭ ᱜᱮ ᱢᱟᱨᱟᱝ ᱢᱟᱨᱟᱝ ᱵᱮᱱᱟᱨ ᱨᱮ ᱯᱳᱥᱴᱟᱨ ᱨᱮ ᱪᱷᱟᱯᱟᱭ ᱛᱟᱦᱮᱱ ᱟᱹᱛᱩ ᱛᱮ᱾ ᱟᱪᱪᱷᱟ᱾ ᱠᱚᱭᱚᱜ ᱛᱮ ᱩᱠᱩ ᱠᱟᱱᱟ ᱱᱚᱰᱮ ᱠᱷᱚᱡ᱾ মঞ্জুলিকা, আমি তোমার রক্ত খাবো। ᱠᱤᱭᱩᱸᱠᱤ ᱡᱟᱫᱟ ᱯᱷᱟᱱᱰ ᱱᱩᱭ ᱜᱮ ᱡᱟᱫᱟ ᱮᱢᱚᱜ ᱠᱟᱱ ᱛᱟᱞᱮᱭᱟᱭ, ᱚᱱᱟ ᱠᱷᱟᱹᱛᱤᱨ ᱛᱮ ᱱᱩᱭ ᱜᱮ ᱪᱤᱯ ᱜᱮᱥᱴ ᱞᱮ ᱫᱚᱦᱚ ᱟᱠᱟᱫᱮᱭᱟ, ᱦᱳᱭ ᱥᱮ᱾ ᱱᱩᱭ ᱫᱚ ᱵᱟᱹᱲᱤ ᱢᱟᱨᱟᱝ ᱵᱞᱚᱜᱟᱨ, ᱧᱩᱛᱩᱢᱚᱜ ᱠᱟᱱᱟ ᱢᱟᱨᱟᱝ ᱵᱞᱚᱜᱟᱨ ᱠᱟᱹᱱᱟᱹᱧ, ᱢᱮᱱᱠᱷᱟᱡ ᱧᱮᱞ ᱫᱟᱲᱮᱭᱟᱯᱮ᱾ ᱟᱨ ᱱᱩᱭ ᱫᱚ ᱵᱚᱞᱚ ᱡᱚᱵᱟ ᱠᱤᱥᱨᱤ᱾ अरे बाप रे, ये तो धोती खोल रहा है। ᱡᱟᱦᱟᱸᱭ ᱱᱤᱛ ᱯᱮ ᱧᱮᱞ ᱠᱮᱫᱮᱭᱟ, ᱩᱱᱤ ᱫᱚ ᱵᱚᱞᱚ ᱡᱚᱵᱟ ᱠᱤᱥᱨᱤ᱾ ᱩᱱᱤ ᱦᱚᱸ ᱵᱮᱱᱟᱨ ᱨᱮ ᱥᱟᱭᱤᱰ ᱨᱮ ᱛᱟᱦᱮᱱ ᱛᱟᱭᱟ ᱢᱤᱫᱴᱮᱡ ᱯᱷᱳᱴᱳ, ᱚᱱᱟ ᱥᱟᱶ ᱥᱟᱶᱛᱮ ᱢᱤᱫᱴᱮᱡ ᱚᱱᱟ ᱪᱮᱫ ᱠᱚ ᱢᱮᱛᱟᱜ ᱛᱟᱦᱮᱱᱟ, ᱠᱮᱥᱨᱤ, ᱛᱤᱨᱚᱝᱜᱟ ᱜᱩᱴᱠᱟ ᱨᱮᱱᱟᱜ ᱯᱷᱳᱴᱳ, ᱦᱳᱭ ᱥᱮ᱾ ᱛᱚ ᱯᱷᱟᱭᱱᱟᱞᱤ ᱱᱤᱛᱚᱜ ᱠᱟᱹᱢᱤ ᱠᱚᱫᱚ ᱦᱩᱭ ᱵᱟᱲᱟᱭᱮᱱᱟ, ᱟᱫᱚ ᱱᱚᱸᱰᱮ ᱠᱷᱚᱡ ᱞᱮ ᱪᱟᱞᱟᱜ ᱟᱞᱮ ᱯᱟᱭᱨᱟᱜ ᱚᱱᱛᱮ᱾ ᱪᱮᱫᱟᱜ ᱱᱤᱛᱚᱜ ᱥᱚᱨᱦᱟᱭ ᱛᱤᱭᱳᱜ ᱦᱤᱡᱩᱜ ᱠᱟᱱᱟ, ᱟᱫᱚ ᱰᱟᱝᱨᱟ ᱠᱚᱞᱮ ᱟᱲᱟᱜ ᱵᱟᱲᱟ ᱟᱠᱟᱫ ᱠᱚᱣᱟᱞᱮ, ᱛᱚ ᱩᱱᱠᱩ ᱠᱚᱜᱮ ᱛᱷᱚᱲᱟ ᱞᱟᱜᱟ ᱥᱟᱢᱴᱟᱣ ᱵᱟᱲᱟ ᱦᱩᱭᱩᱜᱼᱟ ᱜᱟᱰᱟ ᱠᱚᱥᱮᱫ, ᱦᱳᱭ ᱥᱮ᱾ ᱛᱚ ᱫᱮᱞᱟᱱ ᱛᱚᱵᱮ ᱡᱚᱞᱫᱤ ᱧᱚᱜ ᱛᱮᱵᱚ ᱪᱟᱞᱟᱜᱼᱟ, ᱦᱳᱭ᱾ ᱛᱚ ᱪᱚᱞᱚ ᱛᱚᱵᱮ᱾ प्यार ना किया। बोलो ना बोलो क्या किया। नहीं बेटा। तेरी गलियां। ᱧᱮᱞ ᱠᱚᱯᱮ ᱚᱠᱟ ᱞᱮᱠᱟ ᱢᱟᱥᱛᱤ ᱫᱟᱠᱚ ᱱᱩᱠᱩ, ᱟᱹᱰᱤ ᱢᱟᱡᱟ ᱠᱚ ᱵᱩᱡᱽ ᱫᱟ᱾ ᱢᱟᱥᱮ, ᱟᱪᱪᱷᱟ, ᱢᱟᱥᱮ, ᱢᱟᱥᱮ, ᱢᱤᱫᱴᱮᱡ ᱥᱮᱨᱮᱧ ᱠᱟᱛᱮ ᱩᱫᱩᱜ ᱢᱮ᱾ ᱢᱟ᱾ আমি যে তোমার, তুমি যে। ᱱᱚᱣᱟ ᱫᱚ ᱢᱟᱭᱤᱠ ᱦᱩᱭᱮᱱ ᱛᱟᱢᱟ ᱱᱮ᱾ আমি মঞ্জুলিকা। ᱢᱟᱥᱮ ᱢᱟ, ᱢᱤᱫ मुझे बम से उड़ा सालो, मुझे बम से उड़ा। ᱧᱮᱞ ᱫᱟᱲᱮ ᱯᱮ ᱛᱤᱱᱟᱹᱜ ᱢᱟᱥᱛᱤ ᱵᱩᱡᱽ ᱫᱟᱭ ᱱᱩᱭ᱾ ᱛᱚ ᱜᱟᱛᱮ ᱠᱚ, ᱱᱤᱛᱚᱜ ᱥᱠᱩᱞ ᱦᱚᱸ ᱪᱷᱩᱴᱤ ᱦᱩᱭᱱᱟ ᱟᱨ ᱱᱚᱰᱮ ᱜᱤᱫᱽᱨᱟᱹ ᱠᱚ ᱦᱮᱡ ᱟᱠᱟᱱᱟ᱾ ᱛᱚ ᱫᱮᱞᱟ ᱩᱫᱩᱜ ᱵᱚᱱ ᱠᱟᱱ ᱛᱟᱵᱚᱱᱟ᱾ ᱱᱩᱭ ᱫᱚ ᱦᱩᱭᱮᱱ ᱛᱟᱭᱟ ᱯᱟᱹᱝᱜᱩ, ᱧᱩᱛᱩᱢ ᱫᱚ ᱦᱩᱭᱮᱱ ᱛᱟᱭᱟ ᱯᱟᱹᱝᱜᱩ᱾ ᱚᱠᱟ ᱠᱷᱚᱱ ᱦᱤᱡᱩᱜ ᱠᱟᱱᱟᱢ? ᱚᱠᱟᱛᱮᱢ ᱪᱟᱞᱟᱣ ᱞᱮᱱᱟ? ᱥᱠᱩᱞ᱾ ᱥᱠᱩᱞ ᱛᱮ? ᱫᱮᱞᱟ ᱟᱯᱮ ᱦᱤᱡᱩᱜ ᱯᱮ, ᱱᱚᱰᱮ ᱦᱤᱡᱩᱜ ᱯᱮ᱾ ᱦᱤᱡᱩᱜ ᱯᱮ, ᱱᱚᱰᱮ ᱦᱤᱡᱩᱜ ᱯᱮ᱾ ᱚᱠᱟ ᱠᱷᱚᱱ ᱯᱮ ᱦᱤᱡᱩᱜ ᱠᱟᱱᱟ? ᱞᱟᱹᱭ ᱯᱮ᱾ ᱥᱠᱩᱞ ᱠᱷᱚᱱ᱾ ᱥᱠᱩᱞ ᱠᱷᱚᱱ? ᱪᱮᱫ ᱛᱟᱯᱮ ᱧᱩᱛᱩᱢ? ᱧᱩᱛᱩᱢ ᱵᱟᱯᱮ ᱞᱟᱹᱭᱟ? ᱥᱳᱱᱟᱞᱤ᱾ ᱟᱢᱟᱜ ᱪᱮᱫ ᱧᱩᱛᱩᱢ? ᱥᱳᱱᱟᱞᱤ᱾ ᱟᱨ ᱟᱢᱟᱝ? ᱥᱟᱣᱚᱱᱤ᱾ ᱥᱤᱵᱟᱱᱤ? ᱥᱟᱣᱚᱱᱤ᱾ ᱥᱟᱣᱚᱱᱤ᱾ ᱟᱨ ᱟᱢᱟᱝ ᱫᱚ? ᱨᱚᱥᱱᱤ᱾ ᱨᱚᱥᱱᱤ᱾ ᱟᱹᱰᱤ ᱱᱟᱯᱟᱭ ᱧᱩᱛᱩᱢ ᱛᱟᱯᱮ᱾ ᱛᱚ ᱧᱮᱞ ᱫᱟᱲᱮᱭᱟᱠᱚᱣᱟ ᱯᱮ ᱜᱟᱛᱮ ᱠᱚ, ᱱᱚᱰᱮ ᱥᱤᱵᱟᱱᱤ, ᱨᱚᱥᱱᱤ, ᱟᱹᱰᱤ ᱜᱟᱱ ᱧᱩᱛᱩᱢ ᱣᱟᱞᱤ ᱠᱚ ᱦᱮᱡ ᱮᱱᱟ᱾ ᱦᱳᱭ ᱥᱮ, ᱧᱮᱞ ᱫᱟᱲᱮᱭᱟᱠᱚᱣᱟ ᱯᱮ, ᱦᱳᱭ ᱥᱮ᱾ ᱛᱚ ᱠᱟᱹᱴᱤᱡ ᱠᱟᱹᱴᱤᱡ ᱵᱟᱹᱵᱩ ᱵᱤᱴᱤ ᱜᱤᱫᱽᱨᱟᱹ ᱛᱟᱠᱚ᱾ ᱛᱚ ᱱᱤᱛᱚᱜ ᱚᱝᱜᱚᱱᱵᱟᱲᱤ ᱠᱷᱚᱱ ᱠᱚ ᱦᱤᱡᱩᱜ ᱠᱟᱱᱟ, ᱦᱮᱡ ᱮᱱᱟ ᱠᱚ, ᱟᱫᱚ ᱱᱤᱛᱚᱜ ᱚᱲᱟᱜ ᱠᱚ ᱪᱟᱞᱟᱜᱼᱟ᱾ ᱛᱚ ᱥᱠᱩᱞ ᱨᱮ ᱥᱩᱲᱟᱹ ᱫᱟᱠᱟ ᱠᱚ ᱮᱢᱟᱜ ᱯᱮ ᱛᱟᱦᱮᱸ ᱥᱮ ᱵᱟᱝ? ᱥᱠᱩᱞ ᱨᱮ ᱥᱩᱲᱟᱹ ᱫᱟᱠᱟ ᱮᱢ ᱜᱮ? ᱡᱚᱢ ᱠᱮᱫᱟ ᱯᱮ? ᱰᱷᱮᱨ ᱰᱷᱮᱨ ᱯᱮ ᱡᱚᱢ ᱠᱮᱫᱟ ᱥᱮ ᱠᱚᱢ ᱠᱚᱢ? ᱰᱷᱮᱨ ᱜᱮ ᱵᱟᱝ? ᱚ᱾ ᱱᱚᱰᱮ ᱠᱚ ᱩᱠᱩᱜ ᱠᱟᱱᱟ ᱠᱚ, ᱞᱟᱡᱟᱜ ᱠᱟᱱᱟ ᱠᱚ᱾ ᱱᱩᱭ ᱫᱚ ᱯᱟᱹᱝᱜᱩ ᱠᱟᱱᱟᱭ, ᱯᱟᱹᱝᱜᱩ᱾ ᱟᱨ ᱧᱮᱞᱮ, ᱱᱩᱭᱟᱜ ᱢᱩᱪᱠᱤ ᱦᱟᱹᱥᱤ ᱧᱮᱞ ᱛᱟᱭ ᱞᱟᱸᱫᱟ᱾ ᱛᱚ ᱜᱟᱛᱮ ᱠᱚ, ᱱᱚᱣᱟ ᱠᱚᱫᱚ ᱦᱩᱭ ᱵᱟᱲᱟ ᱛᱮᱜᱮ ᱦᱩᱭᱩᱜᱼᱟ, ᱦᱳᱭ ᱥᱮ, ᱦᱩᱭᱩᱜ ᱛᱮᱜᱮ ᱛᱟᱦᱮᱱᱟ᱾ ᱛᱚ ᱪᱚᱞᱚ ᱛᱚᱵᱮ ᱟᱵᱚᱣᱟᱜ ᱡᱟᱦᱟᱸᱴᱟᱜ ᱠᱟᱢ ᱢᱮᱱᱟᱜᱼᱟ, ᱚᱱᱟ ᱠᱟᱢ ᱵᱚ ᱠᱟᱹᱢᱤ ᱞᱟᱹᱜᱤᱫ, ᱦᱳᱭ ᱥᱮ ᱵᱟᱝ? ᱛᱚ ᱪᱚᱞᱚ᱾ ᱛᱚ ᱜᱟᱛᱮ ᱠᱚ, ᱯᱷᱟᱭᱱᱟᱞ ᱞᱮ ᱨᱮᱰᱤᱭᱮᱱᱟ, ᱧᱮᱞ ᱫᱟᱲᱮᱭᱟᱜ ᱯᱮ, ᱵᱟᱹᱞᱴᱤ ᱠᱚᱞᱮ ᱥᱟᱵ ᱠᱮᱜᱼᱟ᱾ ᱟᱨ ᱱᱩᱭ ᱦᱚᱸ ᱟᱭᱟᱜ ᱠᱚ ᱡᱚᱛᱚ ᱠᱚᱛᱮ ᱥᱟᱵ ᱠᱮᱫᱟᱭ, ᱦᱳᱭ ᱥᱮ᱾ ᱟᱨ ᱢᱤᱫᱴᱮᱱ ᱦᱟᱹᱱᱤ ᱞᱟᱦᱟᱭᱮᱱ ᱛᱟᱞᱮᱭᱟ᱾ ᱛᱚ ᱱᱤᱛᱚᱜ ᱫᱚ ᱯᱟᱭᱨᱟ ᱞᱮ ᱪᱟᱞᱟᱜ ᱠᱟᱱᱟ᱾ ᱦᱳᱭ, ᱛᱚ ᱫᱮᱞᱟᱱ ᱛᱚᱵᱮ, ᱥᱚᱸᱜᱮ ᱥᱚᱸᱜᱮ ᱵᱚ ᱯᱟᱭᱨᱟᱜᱼᱟ ᱛᱤᱦᱤᱧ ᱫᱚ᱾ ᱛᱚ ᱯᱷᱟᱭᱱᱟᱞᱤ ᱜᱟᱛᱮ ᱠᱚ, ᱜᱟᱰᱟ ᱛᱤᱭᱟᱹᱜ ᱦᱩᱭᱱᱟ᱾ ᱟᱨ ᱧᱮᱞ ᱫᱟᱲᱮᱭᱟᱜ ᱯᱮ, ᱱᱤᱛᱚᱜ ᱱᱚᱰᱮ ᱜᱟᱰᱟ ᱛᱤᱭᱟᱹᱜ ᱠᱮᱜᱼᱟ ᱟᱨ ᱱᱚᱰᱮ ᱯᱟᱭᱨᱟᱜ ᱞᱟᱹᱜᱤᱫ ᱞᱮ ᱦᱮᱡ ᱟᱠᱟᱱᱟ᱾ ᱦᱮᱡ ᱥᱟᱛᱮ ᱱᱩᱭ ᱫᱚ ᱜᱤᱛᱤᱡ ᱜᱚᱫ ᱮᱱᱟᱭ, ᱪᱮᱫᱟᱜ ᱥᱮ ᱦᱤᱡᱩᱜ ᱦᱤᱡᱩᱜ ᱛᱮ ᱫᱚᱢᱮ ᱛᱷᱟᱠᱟᱣ ᱮᱱᱟ, ᱚᱱᱟ ᱪᱤᱞᱛᱤ ᱛᱮ ᱜᱤᱛᱤᱡ ᱜᱚᱫ ᱮᱱᱟᱭ, ᱦᱳᱭ ᱥᱮ᱾ ᱛᱚ ᱱᱚᱰᱮ ᱠᱚ ᱯᱟᱭᱨᱟ ᱵᱟᱲᱟᱭᱮᱱ ᱜᱮᱞᱮ, ᱟᱨ ᱤᱥᱠᱮ ᱵᱟᱫ ᱛᱤᱱᱟᱹᱜ ᱰᱟᱝᱨᱟ ᱠᱚᱞᱮ ᱟᱲᱟᱜ ᱵᱟᱲᱟ ᱟᱠᱟᱫ ᱠᱚᱣᱟ, ᱥᱮᱛᱟᱜ ᱞᱟᱜᱟ ᱜᱚᱫ ᱟᱠᱟᱫ ᱠᱚᱣᱟᱞᱮ ᱜᱟᱰᱟ ᱥᱮᱫ, ᱟᱨ ᱩᱱᱠᱩ ᱠᱚᱞᱮ ᱞᱟᱜᱟ ᱥᱟᱢᱴᱟᱣ ᱠᱟᱠᱚᱣᱟ ᱟᱨ ᱚᱲᱟᱜ ᱥᱮᱫ ᱞᱮ ᱞᱟᱜᱟ ᱠᱟᱠᱚᱣᱟ, ᱟᱨ ᱤᱥᱠᱮ ᱵᱟᱫ ᱚᱲᱟᱜ ᱞᱮ ᱪᱟᱞᱟᱜ ᱟᱞᱮ, ᱦᱳᱭ ᱥᱮ᱾ ᱠᱟᱹᱴᱤᱡ ᱜᱟᱱ ᱦᱚᱸᱯᱮ ᱠᱩᱥᱤᱭᱟᱫᱟ ᱛᱚ ᱞᱟᱭᱤᱠ ᱛᱟᱵᱚᱱ ᱯᱮ, ᱟᱨ ᱡᱩᱫᱤ ᱪᱮᱱᱮᱞ ᱨᱮ ᱱᱟᱣᱟ ᱜᱮ ᱢᱮᱱᱟᱜ ᱵᱚᱱ ᱛᱟᱵᱚᱱᱟ ᱛᱚ ᱪᱮᱱᱮᱞ ᱥᱟᱵᱥᱠᱨᱟᱭᱤᱵ ᱛᱟᱵᱚᱱ ᱯᱮ, ᱦᱳᱭ ᱥᱮ᱾